ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱟᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱟᱯᱮᱭᱟᱜ ᱨᱤᱠᱩᱭᱮᱥᱴ ᱛᱮᱧ ᱵᱮᱱᱟᱣ ᱮᱫᱟ᱾ History of Santali Language first semester ᱨᱮᱱᱟᱜ ᱵᱷᱤᱰᱤᱭᱳ ᱵᱮᱱᱟᱣ ᱯᱮ ᱢᱮᱛᱟᱫᱤᱧ ᱛᱟᱦᱮᱸᱫ, ᱛᱚ ᱚᱱᱟ ᱠᱷᱟᱹᱛᱤᱨ ᱱᱚᱣᱟ ᱵᱷᱤᱰᱤᱭᱳᱧ ᱵᱮᱱᱟᱣ ᱮᱫᱟ᱾ ᱱᱚᱣᱟ ᱵᱷᱤᱰᱤᱭᱳ ᱛᱮ ᱠᱟᱹᱴᱤᱡ ᱜᱟᱱ ᱨᱮᱦᱚᱸ ᱟᱯᱮᱭᱟᱜ ᱡᱩᱫᱤ ᱦᱮᱞᱯ ᱦᱩᱭᱩᱜᱼᱟ, ᱛᱚ ᱠᱚᱢᱮᱱᱴ ᱥᱮᱠᱥᱚᱱ ᱨᱮ ᱡᱟᱱᱟᱣ ᱫᱚ ᱟᱞᱚᱯᱮ ᱦᱤᱲᱤᱧᱟ᱾ ᱛᱟᱦᱞᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱠᱩᱠᱞᱤ, ᱥᱟᱱᱛᱟᱲᱤ ᱯᱟᱹᱨᱥᱤ ᱫᱚ ᱛᱤᱥ ᱵᱷᱟᱨᱚᱛ ᱨᱮᱭᱟᱜ ᱥᱚᱝᱵᱤᱫᱷᱟᱱ ᱨᱮ ᱥᱮᱞᱮᱫ ᱟᱠᱟᱱᱟ? ᱛᱮᱞᱟ, 2003 ᱥᱟᱞ ᱨᱮᱱᱟᱜ 22ᱥᱮ ᱰᱤᱥᱮᱢᱵᱚᱨ ᱦᱤᱞᱳᱜ᱾ ᱤᱱᱟᱹ ᱛᱟᱭᱚᱢ, ᱚᱥᱴᱨᱤᱠ ᱯᱟᱹᱨᱥᱤ ᱫᱚ ᱛᱤᱱᱟᱹᱜ ᱦᱟᱹᱴᱤᱧ ᱨᱮ ᱦᱟᱹᱴᱤᱧ ᱟᱠᱟᱱᱟ? ᱛᱮᱞᱟ, ᱵᱟᱨᱭᱟ ᱦᱟᱹᱴᱤᱧ ᱨᱮ ᱦᱟᱹᱴᱤᱧ ᱟᱠᱟᱱᱟ᱾ ᱤᱱᱟᱹ ᱛᱟᱭᱚᱢ, ᱦᱚᱲ ᱥᱚᱢᱵᱟᱫ ᱯᱟᱛᱷᱟᱢ ᱫᱚ ᱛᱤᱥ ᱟᱨ ᱚᱠᱟ ᱠᱷᱚᱱ ᱩᱪᱷᱟᱹᱱᱚᱜ ᱠᱟᱱ ᱛᱟᱦᱮᱸ ᱠᱟᱱᱟ? ᱛᱮᱞᱟ, 1947 ᱥᱟᱞ ᱨᱮ ᱵᱤᱦᱟᱨ ᱨᱮᱱᱟᱜ ᱫᱮᱣᱜᱷᱚᱨ ᱠᱷᱚᱱ ᱩᱪᱷᱟᱹᱱᱚᱜ ᱠᱟᱱ ᱛᱟᱦᱮᱸ ᱠᱟᱱᱟ᱾ ᱤᱱᱟᱹ ᱛᱟᱭᱚᱢ, ᱯᱚᱥᱪᱤᱢ ᱵᱚᱝᱜᱮᱨ ᱟᱹᱫᱤᱵᱟᱹᱥᱤ ᱥᱚᱢᱟᱡᱽ ᱧᱩᱛᱩᱢᱟᱱ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱫᱷᱤᱨᱮᱱᱫᱨᱚᱱᱟᱛᱷ ᱵᱟᱥᱠᱮ ᱚᱞ ᱟᱠᱟᱫᱟ᱾ ᱤᱱᱟᱹ ᱛᱟᱭᱚᱢ, ᱥᱟᱱᱛᱟᱲᱤ ᱯᱟᱹᱨᱥᱤ ᱫᱚ ᱚᱠᱟ ᱪᱤᱠᱤᱛᱮ ᱚᱞ ᱢᱟᱲᱟᱝ ᱞᱮᱱᱟ? ᱚᱞ ᱢᱮ, ᱨᱳᱢᱟᱱ ᱞᱤᱯᱤ ᱛᱮ᱾ ᱤᱱᱟᱹ ᱛᱟᱭᱚᱢ, ᱥᱟᱱᱛᱟᱲᱤ ᱯᱟᱹᱨᱥᱤ ᱞᱟᱹᱜᱤᱫ ᱥᱚᱨᱮᱥ ᱪᱤᱠᱤ ᱫᱚ ᱪᱮᱫ ᱠᱟᱱᱟ? ᱛᱮᱞᱟ, ᱚᱞ ᱪᱤᱠᱤ᱾ ᱤᱱᱟᱹ ᱛᱟᱭᱚᱢ, ᱥᱟᱱᱛᱟᱲᱤ ᱥᱩᱨ ᱥᱩᱯᱩᱨ ᱚᱥᱴᱨᱤᱠ ᱜᱷᱟᱨᱚᱸᱡᱽ ᱨᱮᱭᱟᱜ ᱵᱟᱨᱭᱟ ᱯᱟᱹᱨᱥᱤ ᱨᱮᱭᱟᱜ ᱧᱩᱛᱩᱢ ᱚᱞ ᱢᱮ᱾ ᱛᱮᱞᱟ, ᱢᱩᱱᱰᱟ, ᱵᱷᱩᱢᱤᱡᱽ, ᱦᱳ᱾ ᱤᱱᱟᱹ ᱛᱟᱭᱚᱢ, ᱟᱹᱲᱟᱹ ᱥᱮ ᱥᱟᱵᱟᱫ ᱫᱚ ᱪᱮᱫ ᱠᱚ ᱟᱛᱮ ᱵᱮᱱᱟᱜ ᱠᱟᱱᱟ? ᱛᱮᱞᱟ, ᱢᱤᱫ ᱢᱤᱫᱴᱟᱝ ᱡᱟᱭ ᱡᱤᱱᱤᱥ, ᱥᱟᱰᱮ, ᱠᱟᱹᱢᱤ, ᱟᱹᱭᱟᱹ ᱮᱢᱟᱱ ᱠᱚ ᱨᱮᱭᱟᱜ ᱧᱩᱛᱩᱢ ᱨᱚᱲ ᱟᱛᱮ ᱵᱮᱱᱟᱜ ᱠᱟᱱᱟ᱾ ᱤᱱᱟᱹ ᱛᱟᱭᱚᱢ, ᱚᱥᱴᱨᱤᱠ ᱥᱤᱵᱷᱤᱞᱟᱭᱡᱮᱥᱚᱱ ᱚᱯᱷ ᱤᱱᱰᱤᱭᱟ ᱯᱩᱛᱷᱤ ᱫᱚ ᱚᱠᱚᱭᱟᱜ ᱚᱞ ᱯᱩᱛᱷᱤ ᱠᱟᱱᱟ? ᱛᱮᱞᱟ, ᱱᱤᱛᱭᱟᱱᱚᱱᱫᱚ ᱦᱮᱢᱵᱨᱚᱢᱟᱜ ᱚᱞ ᱠᱟᱱᱟ᱾ ᱤᱱᱟᱹ ᱛᱟᱭᱚᱢ, ᱚᱥᱴᱨᱳᱱᱮᱥᱤᱭᱟᱱ ᱯᱟᱹᱨᱥᱤ ᱫᱚ ᱚᱠᱟ ᱯᱟᱹᱨᱥᱤ ᱜᱷᱟᱨᱚᱸᱡᱽ ᱨᱮᱭᱟᱜ ᱪᱟᱸᱜᱟ ᱠᱟᱱᱟ? ᱛᱮᱞᱟ, ᱚᱥᱴᱨᱤᱠ ᱯᱟᱹᱨᱥᱤ ᱜᱷᱟᱨᱚᱸᱡᱽ ᱨᱮᱭᱟᱜ ᱪᱟᱸᱜᱟ ᱠᱟᱱᱟ᱾ ᱤᱱᱟᱹ ᱛᱟᱭᱚᱢ, ᱠᱟᱥᱴᱚᱢᱟᱨᱤ ᱞᱚ ᱚᱥᱴᱨᱤᱠ ᱥᱯᱤᱠ ᱴᱨᱟᱭᱤᱵᱽ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱯᱨᱚᱫᱤᱯ ᱠᱩᱢᱟᱨ ᱵᱷᱳᱣᱢᱤᱠᱟᱜ ᱚᱞ ᱠᱟᱱᱟ᱾ ᱤᱱᱟᱹ ᱛᱟᱭᱚᱢ, ᱚᱦᱚᱫ ᱞᱟᱜᱟᱣ ᱠᱟᱛᱮ ᱵᱟᱨᱭᱟ ᱥᱟᱵᱟᱫ ᱵᱮᱱᱟᱣ ᱢᱮ᱾ ᱛᱮᱞᱟ, ᱠᱟᱨᱟᱡᱽ ᱟᱨ ᱨᱟᱯᱟᱡᱽ᱾ ᱤᱱᱟᱹ ᱛᱟᱭᱚᱢ, ᱠᱩᱨᱢᱟᱞᱤ ᱯᱟᱹᱨᱥᱤ ᱚᱠᱟ ᱯᱟᱹᱨᱥᱤ ᱜᱷᱟᱨᱚᱸᱡᱽ ᱠᱷᱚᱱ ᱦᱮᱡ ᱟᱠᱟᱱᱟ? ᱛᱮᱞᱟ, ᱚᱥᱴᱨᱤᱠ ᱯᱟᱹᱨᱥᱤ ᱜᱷᱟᱨᱚᱸᱡᱽ ᱠᱷᱚᱱ ᱦᱮᱡ ᱟᱠᱟᱱᱟ᱾ ᱥᱟᱱᱛᱟᱲᱤ ᱯᱟᱹᱨᱥᱤ ᱟᱨ ᱚᱞᱪᱤᱠᱤ ᱛᱮ ᱪᱷᱟᱯᱟ ᱥᱚᱫᱚᱨᱚᱜ ᱠᱟᱱ ᱱᱟᱦᱟᱜ ᱵᱤᱫᱟᱹᱞ ᱨᱮᱱᱟᱜ ᱢᱤᱫ ᱯᱟᱛᱷᱟᱢ ᱧᱩᱛᱩᱢ ᱚᱞ ᱢᱮ᱾ ᱛᱮᱞᱟ, ᱞᱟᱦᱟᱱᱛᱤ ᱯᱚᱛᱨᱤᱠᱟ᱾ ᱤᱱᱟᱹ ᱛᱟᱭᱚᱢ, Tribal Law and Justice, Report on the Santhal, ᱱᱚᱣᱟ ᱫᱚ ᱚᱠᱚᱭᱟᱜ ᱚᱞ ᱯᱩᱛᱷᱤ ᱠᱟᱱᱟ? ᱛᱮᱞᱟ, ᱥᱮᱨ ᱰᱟᱵᱽᱞᱤᱭᱩ ᱡᱤ ᱟᱨᱪᱟᱨᱟᱜ ᱚᱞ ᱯᱩᱛᱷᱤ ᱠᱟᱱᱟ᱾ ᱤᱱᱟᱹ ᱛᱟᱭᱚᱢ, ᱥᱟᱱᱛᱟᱲᱤ ᱯᱟᱹᱨᱥᱤ ᱨᱮᱱᱟᱜ ᱡᱷᱚᱛᱚ ᱠᱷᱚᱱ ᱯᱩᱭᱞᱩ ᱯᱩᱛᱷᱤ ᱧᱩᱛᱩᱢ ᱚᱞ ᱢᱮ᱾ ᱛᱮᱞᱟ, ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ᱾ ᱟᱨ ᱱᱚᱣᱟ ᱯᱩᱛᱷᱤ ᱫᱚ ᱯᱩᱭᱞᱩ ᱨᱳᱢᱟᱱ ᱦᱚᱨᱚᱯ ᱛᱮ ᱪᱷᱟᱯᱟ ᱟᱠᱟᱱᱟ 1887 ᱥᱟᱞ ᱨᱮ᱾ ᱤᱱᱟᱹ ᱛᱟᱭᱚᱢ ᱱᱤᱛ ᱦᱟᱹᱵᱤᱡ ᱛᱮ ᱥᱟᱱᱛᱟᱲᱤ ᱯᱟᱹᱨᱥᱤ ᱚᱠᱟ ᱚᱠᱟ ᱪᱤᱠᱤ ᱠᱚᱛᱮ ᱚᱞ ᱟᱠᱟᱱᱟ? ᱛᱮᱞᱟ, ᱥᱟᱱᱛᱟᱲᱤ ᱯᱟᱹᱨᱥᱤ ᱫᱚ ᱵᱟᱝᱞᱟ, ᱫᱮᱵᱽᱱᱟᱜᱚᱨᱤ, ᱨᱳᱢᱟᱱ, ᱳᱲᱤᱭᱟ ᱟᱨ ᱚᱞᱪᱤᱠᱤ ᱛᱮ ᱚᱞ ᱟᱹᱜᱩ ᱟᱠᱟᱱᱟ᱾ ᱤᱱᱟᱹ ᱛᱟᱭᱚᱢ ᱨᱮᱵᱷᱟᱨᱮᱱᱰ ᱯᱤ ᱳ ᱵᱳᱰᱤᱝ ᱟᱜ ᱜᱩᱡᱩᱜ ᱢᱟᱦᱟ ᱫᱚ ᱛᱤᱥ ᱟᱨ ᱚᱠᱟᱨᱮ? ᱛᱮᱞᱟ, ᱰᱮᱱᱢᱟᱨᱠ ᱨᱮᱱᱟᱜ ᱳᱵᱷᱮᱱᱟᱥ ᱥᱚᱦᱚᱨ ᱨᱮ 1938 ᱥᱟᱞ ᱨᱮᱱᱟᱜ 25ᱮ ᱥᱮᱯᱴᱮᱢᱵᱚᱨ ᱦᱤᱞᱚᱜ᱾ ᱤᱱᱟᱹ ᱛᱟᱭᱚᱢ ᱵᱮᱱᱟᱜᱟᱲᱤᱭᱟᱹ ᱢᱤᱥᱚᱱ ᱫᱚ ᱛᱤᱥ ᱟᱨ ᱚᱠᱟᱨᱮ ᱛᱷᱟᱯᱚᱱ ᱞᱮᱱᱟ? ᱛᱮᱞᱟ, 1867 ᱥᱟᱞ ᱨᱮ 26ᱮ ᱥᱮᱯᱴᱮᱢᱵᱚᱨ ᱥᱟᱱᱛᱟᱞ ᱯᱚᱨᱜᱚᱱᱟ ᱡᱮᱞᱟ ᱨᱮᱱᱟᱜ ᱵᱮᱱᱟᱜᱟᱲᱤᱭᱟᱹ ᱨᱮ ᱛᱷᱟᱯᱚᱱ ᱞᱮᱱᱟ᱾ ᱤᱱᱟᱹ ᱛᱟᱭᱚᱢ ᱥᱟᱱᱛᱟᱞᱤ ᱯᱟᱹᱨᱥᱤ ᱞᱟᱹᱜᱤᱫ ᱨᱳᱢᱟᱱ ᱪᱤᱠᱤ ᱫᱚ ᱚᱠᱚᱭᱮ ᱛᱮᱭᱟᱨ ᱞᱮᱫᱟ? ᱛᱮᱞᱟ, ᱰᱚᱠᱴᱚᱨ ᱥᱤ ᱟᱨ ᱞᱮᱯᱥᱟᱥ ᱮ ᱛᱮᱭᱟᱨ ᱞᱮᱫᱟ᱾ ᱤᱱᱟᱹ ᱛᱟᱭᱚᱢ ᱥᱟᱱᱛᱟᱲᱤ ᱯᱟᱹᱨᱥᱤ ᱨᱮᱫᱚ ᱚᱠᱟ ᱯᱟᱹᱨᱥᱤ ᱨᱮᱭᱟᱜ ᱚᱨᱥᱚᱝ ᱡᱷᱚᱛᱚ ᱠᱷᱚᱱ ᱰᱷᱮᱨ ᱯᱟᱲᱟᱣ ᱟᱠᱟᱱᱟ? ᱛᱮᱞᱟ, ᱵᱟᱝᱞᱟ ᱯᱟᱹᱨᱥᱤ ᱨᱮᱭᱟᱜ᱾ ᱤᱱᱟᱹ ᱛᱟᱭᱚᱢ ᱞᱤᱝᱜᱩᱭᱤᱥᱴᱤᱠ ᱥᱟᱨᱵᱷᱮ ᱚᱯᱷ ᱤᱱᱰᱤᱭᱟ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱰᱚᱠᱴᱚᱨ ᱡᱚᱨᱡᱽ ᱮ ᱜᱨᱤᱭᱟᱨᱥᱚᱱ ᱟᱜ ᱚᱞ ᱠᱟᱱᱟ᱾ ᱤᱱᱟᱹ ᱛᱟᱭᱚᱢ ᱥᱟᱱᱛᱟᱞᱤ ᱯᱨᱟᱭᱢᱟᱨ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱨᱮᱵᱷᱟᱨᱮᱱᱰ ᱯᱷᱨᱮᱰᱟᱨᱤᱠ ᱛᱷᱚᱢᱟᱥ ᱠᱳᱞ ᱟᱜ ᱚᱞ ᱠᱟᱱᱟ᱾ ᱤᱱᱟᱹ ᱛᱟᱭᱚᱢ ᱚᱞᱪᱤᱠᱤ ᱫᱚ ᱚᱠᱟ ᱯᱟᱹᱨᱥᱤ ᱨᱮᱭᱟᱜ ᱪᱤᱠᱤ ᱠᱟᱱᱟ? ᱛᱮᱞᱟ, ᱥᱟᱱᱛᱟᱲᱤ ᱯᱟᱹᱨᱥᱤ ᱨᱮᱭᱟᱜ ᱪᱤᱠᱤ ᱠᱟᱱᱟ᱾ ᱤᱱᱟᱹ ᱛᱟᱭᱚᱢ ᱯᱚᱱᱰᱤᱛ ᱨᱚᱜᱷᱩᱱᱟᱛᱷ ᱢᱩᱨᱢᱩᱣᱟᱜ ᱨᱚᱱᱚᱲ ᱯᱩᱛᱷᱤ ᱫᱚ ᱛᱤᱥ ᱩᱪᱷᱟᱹᱱ ᱞᱮᱱᱟ? ᱛᱮᱞᱟ, 1976 ᱥᱟᱞ ᱨᱮ ᱩᱪᱷᱟᱹᱱ ᱞᱮᱱᱟ᱾ ᱵᱷᱤᱰᱤᱭᱳ ᱢᱩᱪᱟᱹᱫ ᱨᱮ ᱞᱟᱹᱭᱟᱹᱧ, ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳ ᱛᱟᱵᱚᱱ ᱯᱮ, ᱟᱨ ᱱᱚᱣᱟ ᱵᱷᱤᱰᱤᱭᱳ ᱤᱭᱩᱴᱤᱭᱩᱵ ᱨᱮ ᱧᱮᱞ ᱞᱟᱹᱜᱤᱫ ᱰᱤᱥᱠᱨᱤᱯᱥᱚᱱ ᱨᱮ ᱪᱮᱱᱮᱞ ᱨᱮᱭᱟᱜ ᱞᱤᱝᱠ ᱮᱢ ᱢᱮᱱᱟᱜᱼᱟ, ᱪᱟᱞᱟᱣ ᱠᱟᱛᱮ ᱯᱮ ᱧᱮᱞ ᱫᱟᱲᱮᱭᱟᱜᱼᱟ᱾ ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵ ᱨᱮᱯᱮ ᱧᱮᱞ ᱮᱫᱟ, ᱩᱱᱠᱩ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ, ᱟᱨ ᱡᱩᱫᱤ ᱵᱷᱤᱰᱤᱭᱳ ᱟᱯᱮᱭᱟᱜ ᱦᱮᱞᱯᱯᱷᱩᱞ ᱢᱚᱱᱮ ᱦᱩᱭᱩᱜ ᱠᱟᱱᱟ, ᱵᱷᱤᱰᱤᱭᱳ ᱨᱮ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾